ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱫᱟᱢᱤᱱ ᱤᱠᱳ ᱨᱮᱱᱟᱜ ᱠᱟᱛᱷᱟ ᱠᱚ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫᱟᱜ ᱥᱮ ᱟᱹᱰᱤ ᱤᱢᱯᱚᱨᱴᱮᱱᱴ ᱜᱮᱭᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱫᱟᱢᱤᱱ ᱤᱠᱳ ᱫᱚ ᱚᱠᱟ ᱥᱮᱨᱢᱟ ᱜᱮᱫ ᱵᱷᱮᱜᱟᱨ ᱟᱠᱟᱱᱟ? ᱚᱯᱥᱮᱱ ᱮ ᱨᱮ ᱢᱮᱱᱟᱜᱼᱟ 1832 ᱥᱟᱞᱮ ᱨᱮ, ᱵᱤ ᱨᱮ ᱢᱮᱱᱟᱜᱼᱟ 1825 ᱥᱟᱞᱮ ᱨᱮ, ᱥᱤ ᱨᱮ ᱢᱮᱱᱟᱜᱼᱟ 1833 ᱥᱟᱞᱮ ᱨᱮ, ᱰᱤ ᱨᱮ ᱢᱮᱱᱟᱜᱼᱟ 1842 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1832 ᱥᱟᱞᱮ ᱨᱮ᱾ 2 ᱱᱚᱢᱵᱚᱨ, ᱫᱟᱢᱤᱱ ᱤᱠᱳ ᱫᱚ ᱪᱮᱫ ᱠᱟᱱᱟ? ᱚᱯᱥᱮᱱ ᱮ ᱨᱮ ᱢᱮᱱᱟᱜᱼᱟ ᱟᱯᱱᱟᱨᱟᱜ ᱦᱟᱥᱟ, ᱵᱤ ᱨᱮ ᱢᱮᱱᱟᱜᱼᱟ ᱟᱯᱱᱟᱨᱟᱜ ᱫᱤᱥᱚᱢ, ᱥᱤ ᱨᱮ ᱢᱮᱱᱟᱜᱼᱟ ᱮᱴᱟᱜ ᱦᱚᱲᱟᱜ ᱫᱤᱥᱚᱢ, ᱰᱤ ᱨᱮ ᱢᱮᱱᱟᱜᱼᱟ ᱮ ᱟᱨ ᱵᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ ᱵᱟᱱᱟᱨ᱾ 3 ᱱᱚᱢᱵᱚᱨ, ᱫᱟᱢᱤᱱ ᱤᱠᱳ ᱚᱠᱟ ᱨᱮ ᱞᱟᱹᱜᱩ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱥᱟᱱᱛᱷᱟᱞ ᱯᱟᱨᱜᱟᱱᱟ, ᱵᱤ ᱨᱮ ᱢᱮᱱᱟᱜᱼᱟ ᱪᱷᱳᱴᱟ ᱱᱟᱜᱽᱯᱩᱨ, ᱥᱤ ᱨᱮ ᱢᱮᱱᱟᱜᱼᱟ ᱥᱤᱝᱵᱷᱩᱢ, ᱰᱤ ᱨᱮ ᱢᱮᱱᱟᱜᱼᱟ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱟᱱᱛᱷᱟᱞ ᱯᱟᱨᱜᱟᱱᱟ᱾ 4 ᱱᱚᱢᱵᱚᱨ, ᱫᱟᱢᱤᱱ ᱤᱠᱳ ᱫᱚ ᱚᱠᱚᱭ ᱥᱟᱦᱮᱵᱟᱜ ᱠᱩᱨᱩᱢᱩᱴᱩ ᱛᱮ ᱜᱮᱫ ᱵᱷᱮᱜᱟᱨ ᱞᱮᱱᱟ? ᱚᱯᱥᱮᱱ ᱮ ᱨᱮ ᱢᱮᱱᱟᱜᱼᱟ ᱞᱚᱨᱰ ᱢᱟᱣᱩᱱᱴᱵᱮᱴᱮᱱ, ᱵᱤ ᱨᱮ ᱢᱮᱱᱟᱜᱼᱟ ᱡᱚᱱ ᱯᱮᱴᱤ ᱣᱩᱰ, ᱥᱤ ᱨᱮ ᱢᱮᱱᱟᱜᱼᱟ ᱨᱚᱵᱟᱨᱴ ᱵᱤᱴᱮᱱ, ᱰᱤ ᱨᱮ ᱢᱮᱱᱟᱜᱼᱟ ᱣᱤᱞᱤᱭᱟᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱡᱚᱱ ᱯᱮᱴᱤ ᱣᱩᱰ᱾ 5 ᱱᱚᱢᱵᱚᱨ, ᱫᱟᱢᱤᱱ ᱤᱠᱳ ᱫᱚ ᱚᱠᱚᱭ ᱛᱟᱦᱮᱱ ᱞᱟᱹᱜᱤᱫ ᱡᱚᱱ ᱯᱮᱴᱤ ᱣᱩᱰ ᱥᱟᱦᱮᱵ ᱫᱚᱭ ᱜᱮᱫ ᱵᱷᱮᱜᱟᱨ ᱞᱮᱫᱟ? ᱚᱯᱥᱮᱱ ᱮ ᱨᱮ ᱢᱮᱱᱟᱜᱼᱟ ᱯᱟᱦᱟᱲᱤᱭᱟᱹ, ᱵᱤ ᱨᱮ ᱢᱮᱱᱟᱜᱼᱟ ᱥᱟᱱᱛᱷᱟᱞ, ᱥᱤ ᱨᱮ ᱢᱮᱱᱟᱜᱼᱟ ᱵᱷᱩᱢᱤᱡᱽ, ᱰᱤ ᱨᱮ ᱢᱮᱱᱟᱜᱼᱟ ᱠᱳᱞ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱯᱟᱦᱟᱲᱤᱭᱟᱹ᱾ 6 ᱱᱚᱢᱵᱚᱨ, ᱫᱟᱢᱤᱱ ᱤᱠᱳ ᱨᱮ ᱯᱟᱦᱟᱲᱤᱭᱟᱹ ᱵᱟᱠᱚ ᱨᱮᱵᱮᱱ ᱞᱮᱱ ᱠᱷᱟᱱ ᱤᱥᱴ ᱤᱱᱰᱤᱭᱟ ᱠᱳᱢᱯᱟᱱᱤ ᱫᱚ ᱚᱠᱚᱭ ᱛᱟᱦᱮᱱ ᱞᱟᱹᱜᱤᱫ ᱦᱩᱠᱩᱢᱮ ᱡᱟᱹᱨᱤ ᱠᱮᱫᱟ? ᱚᱯᱥᱮᱱ ᱮ ᱨᱮ ᱢᱮᱱᱟᱜᱼᱟ ᱢᱩᱱᱰᱟ, ᱵᱤ ᱨᱮ ᱢᱮᱱᱟᱜᱼᱟ ᱥᱟᱱᱛᱷᱟᱞ, ᱥᱤ ᱨᱮ ᱢᱮᱱᱟᱜᱼᱟ ᱵᱤᱨ ᱦᱚᱲ, ᱰᱤ ᱨᱮ ᱢᱮᱱᱟᱜᱼᱟ ᱜᱷᱟᱴᱣᱟᱞ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱥᱟᱱᱛᱷᱟᱞ᱾ 7 ᱱᱚᱢᱵᱚᱨ, ᱡᱩᱢᱤ ᱡᱟᱭᱜᱟ ᱨᱮᱭᱟᱜ ᱯᱟᱹᱦᱤᱞ ᱯᱟᱨᱢᱟᱱᱮᱱᱴ ᱥᱮᱴᱮᱞᱢᱮᱱᱴ ᱫᱚ ᱚᱠᱟ ᱥᱮᱨᱢᱟ ᱟᱨ ᱚᱠᱚᱭ ᱵᱤᱫᱟᱹᱞ ᱨᱮ ᱦᱩᱭ ᱞᱮᱱᱟ? ᱚᱯᱥᱮᱱ ᱮ ᱨᱮ ᱢᱮᱱᱟᱜᱼᱟ 1793, ᱞᱚᱨᱰ ᱠᱚᱨᱱᱮᱞᱤᱭᱟᱢ᱾ ᱵᱤ ᱨᱮ ᱢᱮᱱᱟᱜᱼᱟ 1793, ᱞᱚᱨᱰ ᱢᱟᱣᱩᱱᱴ᱾ ᱥᱤ ᱨᱮ ᱢᱮᱱᱟᱜᱼᱟ 1793, ᱨᱚᱵᱟᱨᱴ ᱣᱤᱞᱤᱭᱟᱢ᱾ ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1793, ᱞᱚᱨᱰ ᱠᱚᱨᱱᱮᱞᱤᱭᱟᱥ᱾ 8 ᱱᱚᱢᱵᱚᱨ, ᱫᱟᱢᱤᱱ ᱤ ᱠᱳ ᱨᱮᱭᱟᱜ ᱯᱟᱹᱦᱤᱞ ᱩᱛᱟᱹᱨ ᱦᱚᱲ ᱟᱛᱳ ᱨᱮᱭᱟᱜ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱥᱚᱜᱚᱲ ᱵᱷᱟᱝᱜᱟ, ᱵᱤ ᱨᱮ ᱢᱮᱱᱟᱜᱼᱟ ᱥᱚᱝᱜᱨᱟᱢᱯᱩᱨ, ᱥᱤ ᱨᱮ ᱢᱮᱱᱟᱜᱼᱟ ᱯᱤᱯᱨᱟᱹ, ᱰᱤ ᱨᱮ ᱢᱮᱱᱟᱜᱼᱟ ᱞᱤᱴᱤᱯᱟᱲᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱚᱜᱚᱲ ᱵᱷᱟᱝᱜᱟ᱾ 9 ᱱᱚᱢᱵᱚᱨ, 1833 ᱨᱮ ᱫᱟᱢᱤᱱ ᱤ ᱠᱳ ᱨᱮ ᱛᱤᱱᱟᱹᱜ ᱦᱚᱲ ᱟᱛᱳ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ 15, ᱵᱤ ᱨᱮ ᱢᱮᱱᱟᱜᱼᱟ 40, ᱥᱤ ᱨᱮ ᱢᱮᱱᱟᱜᱼᱟ 50, ᱰᱤ ᱨᱮ ᱢᱮᱱᱟᱜᱼᱟ 70᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 40᱾ 10 ᱱᱚᱢᱵᱚᱨ, 1737 ᱠᱷᱚᱱ 38 ᱫᱟᱢᱤᱱ ᱤ ᱠᱳ ᱨᱮᱱ ᱪᱟᱞᱟᱣᱤᱡ ᱫᱚ ᱚᱠᱚᱭ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱢᱤᱥᱴᱟᱨ ᱡᱮᱢᱥ ᱯᱚᱱᱰᱮᱛ, ᱵᱤ ᱨᱮ ᱢᱮᱱᱟᱜᱼᱟ ᱨᱚᱵᱟᱨᱴ, ᱥᱤ ᱨᱮ ᱢᱮᱱᱟᱜᱼᱟ ᱣᱤᱞᱤᱭᱟᱢ, ᱰᱤ ᱨᱮ ᱢᱮᱱᱟᱜᱼᱟ ᱵᱮᱴᱮᱱ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱢᱤᱥᱴᱟᱨ ᱡᱮᱢᱥ ᱯᱚᱱᱰᱮᱛ᱾